ᱥᱟᱱᱟᱢ ᱠᱚᱜᱮ ᱟᱹᱰᱤ ᱟᱹᱰᱤ ᱜᱩᱱ ᱢᱟᱱᱚᱛ ᱡᱚᱦᱟᱨ ᱱᱚᱣᱟ ᱟᱵᱚᱣᱟᱜ ᱤᱭᱩᱴᱤᱭᱩᱵ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱛᱤᱦᱤᱧ ᱫᱚ ᱨᱤᱞᱤᱡᱽ ᱠᱟᱱ ᱢᱤᱫᱴᱮᱡ ᱯᱨᱳᱢᱳ ᱵᱷᱤᱰᱤᱭᱳ ᱨᱮᱭᱟᱜ ᱟᱯᱰᱮᱴ ᱤᱧ ᱟᱹᱜᱩ ᱟᱠᱟᱫ ᱛᱟᱵᱚᱱᱟ᱾ ᱟᱨ ᱚᱱᱟ ᱵᱷᱤᱰᱤᱭᱳ ᱫᱚ ᱦᱩᱭᱩᱜ ᱠᱟᱱᱟ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱤᱭᱩᱵ ᱪᱮᱱᱮᱞ ᱨᱮᱠᱚ ᱨᱤᱞᱤᱡᱽ ᱠᱮᱫᱟ᱾ ᱟᱨ ᱱᱚᱣᱟ ᱨᱮᱱ ᱮᱠᱴᱟᱨ ᱞᱮᱠᱟᱛᱮ ᱢᱮᱱᱟᱜ ᱠᱤᱱᱟ ᱟᱵᱚᱨᱮᱱ ᱟᱹᱰᱤ ᱯᱷᱮᱢᱟᱥ ᱮᱠᱴᱟᱨ ᱟᱨ ᱮᱠᱴᱨᱮᱥ, ᱚᱠᱚᱭ ᱫᱚ ᱨᱟᱠᱮᱥ ᱦᱟᱸᱥᱫᱟ ᱟᱨ ᱱᱮᱛᱟᱨ ᱮ ᱵᱷᱟᱭᱨᱟᱞ ᱠᱟᱱ ᱛᱟᱵᱚᱱᱟ ᱟᱹᱰᱤ ᱡᱟᱹᱥᱛᱤ, ᱚᱠᱚᱭ ᱫᱚᱠᱚ ᱢᱮᱛᱟᱣᱟᱭᱟ ᱯᱩᱱᱟᱹᱢ ᱥᱚᱨᱮᱱ᱾ ᱱᱚᱣᱟ ᱨᱮᱱ ᱮᱠᱴᱟᱨ ᱮᱠᱴᱨᱮᱥ ᱫᱚ ᱱᱩᱠᱤᱱ ᱠᱟᱱᱟ ᱠᱤᱱ᱾ ᱟᱨ ᱱᱚᱣᱟ ᱨᱮᱱ ᱞᱤᱨᱤᱠᱥ ᱫᱚ ᱦᱩᱭᱩᱜ ᱠᱟᱱᱟ ᱫᱷᱟᱹᱱᱤ ᱢᱟᱨᱟᱱᱰᱤ, ᱚᱠᱚᱭ ᱫᱚ ᱟᱭᱟᱜ ᱤᱭᱩᱴᱤᱭᱩᱵ ᱪᱮᱱᱮᱞ ᱨᱮᱜᱮ ᱨᱤᱞᱤᱡᱽ ᱟᱠᱟᱫ ᱱᱚᱣᱟ ᱵᱷᱤᱰᱤᱭᱳ ᱫᱚ᱾ ᱱᱚᱣᱟ ᱨᱮᱱᱟᱜ ᱵᱷᱤᱰᱤᱭᱳ ᱠᱞᱤᱯ ᱫᱚ ᱵᱟᱹᱧ ᱩᱫᱩᱜ ᱫᱟᱲᱮᱭᱟᱵᱚᱱᱟ, ᱪᱮᱫᱟᱜ ᱡᱮ ᱱᱮᱛᱟᱨ ᱟᱹᱰᱤ ᱟᱸᱴ ᱜᱮ ᱥᱴᱨᱟᱭᱤᱠ ᱠᱚ ᱮᱢᱚᱜ ᱠᱟᱱᱟ᱾ ᱟᱫᱚ ᱚᱱᱟ ᱤᱭᱟᱹᱛᱮ ᱱᱮᱛᱟᱨ ᱫᱚ ᱩᱱᱠᱩᱣᱟᱜ ᱵᱷᱤᱰᱤᱭᱳ ᱠᱞᱤᱯ ᱫᱚ ᱮᱠᱫᱚᱢ ᱜᱮ ᱵᱟᱹᱧ ᱩᱫᱩᱜ ᱫᱟᱲᱮᱭᱟᱵᱚᱱᱟ ᱱᱚᱣᱟ ᱪᱮᱱᱮᱞ ᱨᱮᱫᱚ᱾ ᱱᱚᱣᱟ ᱥᱮᱨᱮᱧ ᱡᱮ ᱚᱞ ᱟᱠᱟᱫ, ᱩᱱᱤ ᱫᱚ ᱠᱷᱩᱫ ᱫᱷᱟᱹᱱᱤ ᱢᱟᱨᱟᱱᱰᱤ ᱦᱩᱭᱩᱜ ᱠᱟᱱᱟ᱾ ᱥᱤᱝᱜᱟᱨ ᱞᱮᱠᱟᱛᱮ ᱫᱚ ᱠᱷᱩᱫ ᱩᱱᱤ ᱠᱟᱱ ᱜᱮᱭᱟ ᱫᱷᱟᱹᱱᱤ ᱢᱟᱨᱟᱱᱰᱤ, ᱟᱨ ᱯᱷᱤᱢᱮᱞ ᱥᱤᱝᱜᱟᱨ ᱫᱚ ᱥᱩᱥᱤᱞ ᱦᱮᱢᱵᱨᱚᱢ᱾ ᱟᱨ ᱱᱚᱣᱟ ᱵᱷᱤᱰᱤᱭᱳ ᱨᱮᱭᱟᱜ ᱥᱮᱨᱮᱧ ᱡᱚᱠᱚ ᱨᱮᱠᱚᱨᱰᱤᱝ ᱠᱟᱜ, ᱚᱱᱟ ᱫᱚ ᱟᱧᱪᱟᱨ ᱥᱴᱩᱰᱤᱭᱳ ᱨᱮᱠᱚ ᱨᱮᱠᱚᱨᱰᱤᱝ ᱠᱟᱜ ᱛᱟᱵᱚᱱᱟ᱾ ᱟᱫᱚ ᱟᱧᱪᱟᱨ ᱥᱴᱩᱰᱤᱭᱳ ᱱᱚᱣᱟ ᱫᱚ ᱯᱟᱹᱦᱞᱤ ᱵᱟᱨᱤᱧ ᱟᱸᱡᱚᱢ ᱮᱫᱟ, ᱵᱟᱹᱧ ᱟᱸᱡᱚᱢ ᱵᱟᱲᱟ ᱠᱟᱫᱟ, ᱚᱠᱟᱨᱮ ᱢᱮᱱᱟᱜᱼᱟ ᱚᱱᱟ ᱫᱚ ᱵᱟᱹᱧ ᱞᱟᱹᱭ ᱫᱟᱲᱮᱭᱟᱜ ᱛᱟᱵᱚᱱᱟ᱾ ᱟᱫᱚ ᱱᱚᱣᱟ ᱵᱷᱤᱰᱤᱭᱳ ᱟᱵᱚ ᱵᱚᱱ ᱧᱮᱞ ᱠᱷᱟᱡ, ᱛᱚᱵᱮ ᱫᱚ ᱚᱱᱟ ᱞᱟᱹᱜᱤᱫ ᱛᱮ ᱟᱵᱚ ᱫᱚ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱤᱭᱩᱵ ᱪᱮᱱᱮᱞ ᱚᱱᱟ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸᱵᱚᱱ ᱫᱟᱵᱟᱣ ᱛᱮᱵᱚᱱ ᱫᱚᱦᱚ ᱠᱟᱜᱼᱟ᱾ ᱟᱨ ᱱᱚᱣᱟ ᱨᱮᱱᱟᱜ ᱵᱷᱤᱰᱤᱭᱳ ᱩᱱᱠᱩ ᱠᱚ ᱟᱯᱞᱳᱰᱟ, ᱚᱱᱟ ᱟᱯᱞᱳᱰᱚᱜ ᱥᱟᱶᱛᱮ ᱟᱵᱚ ᱵᱚᱱ ᱧᱮᱞᱟ ᱮᱠᱫᱚᱢ ᱞᱟᱦᱟ ᱨᱮᱜᱮ᱾ ᱱᱚᱣᱟ ᱵᱷᱤᱰᱤᱭᱳ ᱫᱚᱧ ᱧᱮᱞ ᱠᱮᱫᱟ, ᱛᱷᱚᱲᱟ ᱧᱮᱞ ᱨᱮ ᱢᱚᱡᱽ ᱜᱮ ᱵᱩᱡᱷᱟᱹᱜ ᱠᱟᱱᱟ᱾ ᱟᱫᱚ ᱟᱯᱮ ᱴᱷᱮᱱ ᱤᱧ ᱟᱥᱚᱜᱼᱟ ᱱᱚᱣᱟ ᱵᱷᱤᱰᱤᱭᱳ ᱡᱚᱛᱚ ᱦᱚᱲ ᱧᱮᱞ ᱛᱟᱵᱚᱱ ᱯᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱮᱸᱰᱮ ᱜᱮ ᱢᱩᱪᱟᱹᱫ ᱮᱱ ᱛᱟᱵᱚᱱᱟ᱾ ᱟᱨ ᱡᱩᱫᱤ ᱱᱚᱝᱠᱟᱱᱟᱜ ᱵᱷᱤᱰᱤᱭᱳ ᱥᱟᱱᱛᱷᱟᱞᱤ ᱥᱚᱢᱵᱚᱱᱫᱷᱤᱛ ᱥᱮ ᱟᱨᱦᱚᱸ ᱮᱴᱟᱜ ᱨᱚᱠᱚᱢᱟᱜ ᱵᱷᱤᱰᱤᱭᱳ ᱦᱚᱸ ᱧᱮᱞ ᱥᱟᱱᱟᱭᱮᱫ ᱵᱚᱱᱟ, ᱛᱚᱵᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ ᱟᱨ ᱥᱟᱶᱛᱮ ᱱᱚᱣᱟ ᱵᱮᱞ ᱟᱭᱠᱚᱱ ᱦᱚᱸ ᱫᱟᱵᱟᱣ ᱠᱟᱛᱮ ᱫᱚᱦᱚ ᱛᱟᱵᱚᱱ ᱯᱮ᱾ ᱟᱨ ᱱᱚᱝᱠᱟᱱᱟᱜ ᱟᱭᱢᱟ ᱨᱚᱠᱚᱢ ᱵᱷᱤᱰᱤᱭᱳ ᱱᱚᱣᱟ ᱪᱮᱱᱮᱞ ᱨᱮᱧ ᱟᱹᱜᱩᱭᱮᱫ ᱠᱟᱱ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱚᱦᱟᱨ᱾